ᱱᱚᱝᱠᱟᱱᱟᱜ ᱞᱤᱯᱤ ᱫᱚ ᱟᱞᱮ ᱫᱚ ᱵᱟᱝ ᱡᱟᱹᱨᱩᱲ ᱞᱮ ᱠᱟᱱᱟ᱾ ᱱᱚᱣᱟ ᱫᱚ ᱟᱯᱮ ᱜᱮ ᱚᱱᱛᱮ ᱨᱮ ᱫᱚᱦᱚᱭ ᱯᱮ, ᱩᱲᱤᱥᱥᱟ ᱨᱮᱜᱮ ᱟᱯᱮ आप लोग को मुबारक हो। ᱟᱪᱪᱷᱟ᱾ यहाँ थोपने का काम नहीं कीजिए। ᱱᱤᱛ ᱦᱚᱸ ᱟᱯᱮ ᱥᱟᱱᱛᱟᱞ ᱯᱟᱨᱜᱟᱱᱟ ᱯᱮ ᱢᱮᱱᱫᱟ, ᱥᱟᱱᱛᱟᱞ ᱯᱟᱨᱜᱟᱱᱟ में ᱚᱞᱪᱤᱠᱤ नहीं चलेगा। भाई, ये आप लोग कहना क्या चाहते हो, बोलो। ᱛᱟᱵᱚᱱᱟ, ᱤᱧ ᱥᱮᱱ ᱠᱷᱚᱱ ᱫᱚ ᱱᱚᱣᱟ ᱜᱮ ᱟᱨᱫᱟᱥ ᱛᱟᱦᱮᱱ ᱠᱟᱱ ᱛᱟᱵᱚᱱᱟ, ᱡᱟᱦᱟᱸᱭ ᱠᱚ ᱚᱞᱪᱤᱠᱤ ᱵᱚᱱ ᱥᱟᱯᱳᱨᱴ ᱠᱟᱱᱟ, ᱱᱚᱣᱟ ᱵᱷᱤᱰᱤᱭᱳ ᱨᱮ ᱯᱷᱟᱴᱟᱯᱷᱟᱴ ᱥᱮ ᱠᱚᱢᱮᱱᱴ ᱛᱟᱵᱚᱱ ᱯᱮ, ᱟᱨ ᱡᱟᱦᱟᱸᱭ ᱠᱚ ᱚᱞᱪᱤᱠᱤ ᱯᱮ ᱵᱤᱨᱳᱫᱷ ᱫᱟ, ᱩᱱᱠᱩ ᱦᱚᱸ ᱠᱚᱢᱮᱱᱴ ᱛᱟᱵᱚᱱ ᱯᱮ᱾ ᱪᱮᱫᱟᱜ ᱥᱮ ᱟᱵᱚ ᱱᱮᱠᱥᱴ ᱵᱷᱤᱰᱤᱭᱳ ᱡᱟᱵ ᱫᱤᱱ ᱤᱧ ᱟᱹᱜᱩᱭ ᱛᱟᱵᱚᱱᱟ, ᱚᱱᱟ ᱵᱷᱤᱰᱤᱭᱳ ᱠᱤ ᱚᱱᱮ ᱦᱤᱡᱩᱜ ᱛᱟᱵᱚᱱᱟ, ᱠᱤ ᱚᱱᱮ ᱵᱷᱤᱰᱤᱭᱳᱧ ᱟᱹᱜᱩᱭ ᱛᱟᱵᱚᱱᱟ, ᱟᱨ ᱛᱤᱱᱟᱹᱜ ᱜᱟᱱ ᱦᱚᱲ ᱯᱮ ᱠᱚᱢᱮᱱᱴᱟ, ᱡᱚᱛᱚ ᱠᱚᱢᱮᱱᱴ ᱵᱷᱤᱰᱤᱭᱳᱧ ᱯᱟᱲᱦᱟᱣ ᱛᱟᱵᱚᱱᱟ, ᱚᱠᱚᱭ ᱠᱚ ᱚᱞᱪᱤᱠᱤ ᱯᱮ ᱥᱚᱢᱚᱨᱛᱷᱚᱱᱟᱜ ᱠᱟᱱᱟ, ᱚᱠᱚᱭ ᱠᱚᱫᱚ ᱵᱟᱝ᱾ ᱛᱚ ᱡᱚᱦᱟᱨ ᱜᱮ ᱥᱟᱱᱟᱢ ᱠᱚ, ᱤᱧ ᱜᱮ ᱥᱩᱠᱚᱞ ᱫᱟ, ᱟᱨ ᱯᱮ ᱧᱮᱞᱮᱫ ᱛᱟᱵᱚᱱᱟ ᱥᱩᱠᱚᱞ ᱠᱤᱥᱠᱩ ᱚᱯᱷᱤᱥᱤᱭᱟᱞ ᱤᱭᱩᱴᱩᱵᱽ ᱪᱮᱱᱮᱞ᱾ ᱛᱚᱵᱮ ᱜᱟᱛᱮ ᱠᱚ, ᱡᱟᱣᱜᱮ ᱞᱮᱠᱟ ᱢᱤᱫᱴᱮᱱ ᱵᱷᱤᱰᱤᱭᱳ ᱟᱵᱟᱨ ᱟᱹᱜᱩ ᱛᱟᱦᱮᱸ ᱠᱟᱱᱟ᱾ ᱛᱚ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱱᱚᱣᱟ ᱵᱷᱤᱰᱤᱭᱳ ᱨᱮᱦᱚᱸ ᱟᱹᱰᱤ ᱤᱱᱴᱟᱨᱮᱥᱴᱤᱝ ᱜᱮᱭᱟ, ᱥᱮ ᱱᱚᱣᱟ ᱵᱷᱤᱰᱤᱭᱳ ᱨᱮ ᱟᱯᱮ ᱡᱟᱱᱠᱟᱨᱤ ᱟᱭᱢᱟ ᱯᱮ ᱧᱟᱢ ᱫᱟᱲᱮᱭᱟᱜᱼᱟ᱾ ᱛᱚ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱟᱨ ᱪᱮᱫᱟᱜ ᱥᱮ ᱦᱚᱞᱟᱱᱟᱜ ᱵᱷᱤᱰᱤᱭᱳ ᱢᱤᱫᱴᱮᱱ ᱡᱟᱣᱜᱮ ᱞᱮᱠᱟᱧ ᱵᱮᱱᱟᱣ ᱞᱮᱫᱟ, ᱚᱱᱟᱨᱮ ᱟᱹᱰᱤ ᱜᱟᱱ ᱦᱚᱲ ᱵᱮᱰ ᱞᱮᱝᱜᱩᱭᱮᱡᱽ ᱠᱚ ᱮᱢ ᱠᱟᱫᱟ, ᱠᱚᱢᱮᱱᱴ ᱠᱟᱫᱟ ᱠᱚ ᱵᱮᱰ ᱞᱮᱝᱜᱩᱭᱮᱡᱽ ᱛᱮ᱾ ᱟᱨ ᱟᱹᱰᱤ ᱜᱟᱱ ᱦᱚᱲ, ᱟᱭᱢᱟ ᱦᱚᱲ ᱯᱮ ᱠᱚᱢᱮᱱᱴ ᱠᱟᱫᱟ, ᱟᱹᱰᱤ ᱟᱹᱰᱤ ᱥᱟᱨᱦᱟᱣ ᱯᱮ ᱠᱚᱢᱮᱱᱴ ᱠᱟᱫᱟ᱾ ᱛᱚ ᱩᱱᱠᱩ ᱫᱚ ᱟᱭᱢᱟ ᱟᱭᱢᱟ ᱥᱟᱨᱦᱟᱣᱤᱧ ᱵᱟᱲᱟᱭ ᱦᱚᱪᱚ ᱯᱮᱭᱟ᱾ ᱟᱨ ᱡᱟᱦᱟᱸᱭ ᱠᱚ ᱵᱮᱰ ᱞᱮᱝᱜᱩᱭᱮᱡᱽ ᱯᱮ ᱠᱚᱢᱮᱱᱴ ᱠᱟᱫᱟ, ᱢᱟᱱᱮ ᱵᱟᱹᱲᱤᱡ ᱯᱮ ᱢᱚᱱᱮᱭᱮᱫᱟ, ᱩᱱᱠᱩ ᱠᱚᱦᱚᱸ ᱪᱮᱫ ᱤᱧ ᱢᱮᱛᱟ ᱯᱮᱭᱟ, ᱟᱯᱮ ᱫᱚ ᱦᱩᱫᱤᱥᱚᱜ ᱨᱮᱱᱟᱜ ᱠᱟᱞᱪᱟᱨ ᱢᱮᱱᱟᱜ ᱛᱟᱯᱮᱭᱟ ᱱᱤᱛ ᱦᱚᱸ᱾ ᱟᱨ ᱱᱤᱛ ᱦᱚᱸᱠᱚ ᱢᱮᱱᱫᱟ ᱡᱷᱟᱲᱠᱷᱚᱸᱰ ᱨᱮᱫᱚ ᱥᱮ ᱫᱩᱢᱠᱟ ᱨᱮᱫᱚ ᱟᱞᱮ ᱚᱞᱪᱤᱠᱤ ᱫᱚ ᱵᱟᱞᱮ ᱠᱩᱥᱤᱭᱟᱜᱼᱟ᱾ ᱢᱚᱛᱞᱚᱵ ᱚᱞᱪᱤᱠᱤ ᱵᱟᱯᱮ ᱠᱩᱥᱤᱭᱟᱜᱼᱟ? ᱟᱵᱚ ᱚᱞᱪᱤᱠᱤ ᱥᱴᱟᱨᱴᱤᱝ ᱞᱮᱱᱟ 1925 ᱠᱷᱚᱱ, ᱟᱵᱚ ᱚᱞᱪᱤᱠᱤ ᱥᱴᱟᱨᱴᱤᱝ ᱞᱮᱱᱟ 1939 ᱨᱮ ᱟᱵᱚ ᱚᱞᱪᱤᱠᱤ ᱫᱚ ᱯᱟᱵᱽᱞᱤᱥ ᱞᱮᱱᱟ᱾ ᱟᱨ ᱩᱥᱠᱮ ᱵᱟᱫ 2003 ᱨᱮ ᱟᱵᱚᱣᱟᱜ ᱫᱤᱞᱞᱤ ᱨᱮ ᱚᱞᱪᱤᱠᱤ ᱫᱚᱠᱚ ᱥᱟᱵ ᱨᱟᱠᱟᱵ ᱞᱮᱫᱟ᱾ ᱢᱚᱛᱞᱚᱵ ᱟᱯᱮ ᱦᱩᱫᱤᱥᱚᱜ ᱯᱮ, ᱛᱮᱦᱮᱧ 2024 ᱦᱩᱭ ᱞᱮᱱᱠᱷᱟᱱ ᱜᱮ 100 ᱵᱚᱪᱷᱚᱨ ᱚᱞᱪᱤᱠᱤ ᱟᱵᱚᱣᱟᱜ ᱠᱚᱢᱯᱞᱤᱴᱚᱜ ᱠᱟᱱ ᱛᱟᱵᱚᱱᱟ᱾ ᱟᱨ ᱚᱱᱟ ᱤᱭᱟᱹᱛᱮ ᱟᱵᱚᱣᱟᱜ ᱟᱭᱢᱟ ᱦᱚᱲ ᱵᱚᱱ ᱨᱚᱜᱷᱩᱱᱟᱛᱷ ᱯᱚᱱᱰᱤᱛᱟᱜ ᱡᱟᱦᱟᱸ ᱟᱵᱚ ᱡᱚᱱᱢᱚ ᱥᱛᱷᱟᱱ ᱵᱚᱱ ᱢᱟᱱᱟᱣᱮᱫ ᱛᱟᱭᱟ, ᱥᱮ ᱟᱵᱚ ᱩᱱᱤ ᱵᱚᱱ ᱢᱟᱱᱟᱣᱮᱫᱮ ᱠᱟᱱᱟ᱾ ᱛᱚ 100 ᱵᱚᱪᱷᱚᱨ ᱠᱚᱢᱯᱞᱤᱴᱚᱜ ᱛᱮ ᱪᱟᱞᱟᱜ ᱠᱟᱱᱟ᱾ ᱟᱨ ᱱᱤᱛ ᱟᱯᱮ ᱯᱮ ᱢᱮᱱᱫᱟ, ᱟᱭᱢᱟ ᱦᱚᱲ ᱯᱮ ᱢᱮᱱᱫᱟ, ᱟᱞᱮ ᱫᱚ ᱱᱤᱛ ᱫᱚ ᱚᱞᱪᱤᱠᱤ ᱪᱮᱫᱟᱜ ᱯᱮ ᱞᱟᱹᱜᱩ ᱠᱮᱫᱟ? ᱢᱚᱛᱞᱚᱵ ᱟᱯᱮ ᱫᱚ ᱱᱤᱛ ᱜᱮᱯᱮ ᱧᱮᱞ ᱧᱟᱢ ᱠᱮᱫᱟ ᱱᱚᱣᱟ ᱚᱞᱪᱤᱠᱤ ᱫᱚ? ᱛᱚᱠᱷᱚᱱ ᱫᱚ ᱵᱟᱝ ᱛᱟᱦᱮᱸ ᱞᱮᱱᱟ ᱚᱞᱪᱤᱠᱤ ᱫᱚ᱾ 100 ᱵᱚᱪᱷᱚᱨ ᱦᱩᱭᱩᱜ ᱛᱮ ᱪᱟᱞᱟᱜ ᱠᱟᱱᱟ, ᱟᱨ ᱟᱯᱮ ᱢᱮᱱᱫᱟ ᱱᱚᱜᱼᱚᱭ 2023 ᱨᱮ ᱟᱞᱮ ᱫᱚ ᱚᱞᱪᱤᱠᱤ ᱞᱮ ᱧᱮᱞ ᱧᱟᱢ ᱮᱫᱟ᱾ ᱢᱮᱱ ᱨᱮᱱᱟᱜ ᱪᱮᱫ ᱩᱫᱽᱫᱮᱥ ᱠᱟᱱᱟ ᱵᱟᱝ ᱠᱟᱱᱟ, ᱛᱚ ᱢᱤᱫ ᱫᱚᱢ ᱦᱩᱫᱤᱥᱚᱜ ᱯᱮ᱾ ᱟᱯᱮ ᱫᱚ ᱛᱚᱠᱷᱚᱱ ᱫᱚᱯᱮ ᱡᱟᱹᱯᱤᱫ ᱠᱟᱜ ᱛᱟᱦᱮᱸ ᱢᱚᱱᱮ ᱦᱚᱭ᱾ ᱟᱯᱮ ᱫᱚ ᱡᱤᱣᱮᱫ ᱫᱚ ᱵᱟᱯᱮ ᱛᱟᱦᱮᱸ ᱞᱮᱱᱟ, ᱡᱟᱹᱯᱤᱫ ᱠᱟᱜ ᱛᱟᱦᱮᱸ ᱯᱮ, ᱜᱚᱡ ᱠᱟᱱ ᱛᱟᱦᱮᱸ ᱯᱮ, ᱵᱟᱝ ᱫᱚᱯᱮ ᱪᱮᱠᱟᱣ ᱠᱟᱱ ᱛᱟᱦᱮᱸ᱾ ᱟᱨ ᱱᱤᱛ ᱫᱚ ᱟᱭᱢᱟ ᱦᱚᱲ ᱯᱮ ᱢᱮᱱᱫᱟ ᱟᱞᱮ ᱫᱚ ᱚᱞᱪᱤᱠᱤ ᱫᱚ ᱵᱟᱞᱮ ᱠᱩᱥᱤᱭᱟᱜᱼᱟ, ᱚᱞᱪᱤᱠᱤ ᱫᱚ ᱪᱮᱫᱟᱜ ᱯᱮ ᱞᱟᱹᱜᱩ ᱠᱮᱫᱟ ᱱᱤᱛ ᱫᱚ? ᱡᱟᱦᱟᱱ ᱡᱤᱱᱤᱥ ᱜᱮ ᱢᱤᱫᱴᱮᱱ ᱟᱵᱚᱣᱟᱜ ᱥᱚᱝᱥᱠᱨᱤᱛᱤ, ᱟᱵᱚᱣᱟᱜ ᱢᱤᱫᱴᱮᱱ ᱫᱷᱚᱨᱚᱢ ᱥᱮ ᱟᱵᱚᱣᱟᱜ ᱢᱤᱫᱴᱮᱱ ᱞᱤᱯᱤ, ᱡᱟᱦᱟᱱ ᱡᱤᱱᱤᱥ ᱜᱮ ᱟᱢ ᱡᱩᱫᱤ ᱟᱹᱜᱩ ᱥᱟᱱᱟᱭᱮᱫ ᱢᱮᱭᱟ, ᱥᱮ ᱢᱤᱫᱴᱮᱡ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸ ᱫᱤᱥ ᱦᱩᱫᱤᱥ ᱛᱟᱦᱮᱸ ᱠᱟᱱ ᱛᱟᱭᱟ, ᱩᱱᱤ ᱩᱱᱟᱹᱜ ᱫᱤᱱ ᱠᱷᱚᱱ 100 ᱵᱚᱪᱷᱚᱨ ᱠᱚᱢᱯᱞᱤᱴᱚᱜ ᱛᱮ ᱪᱟᱞᱟᱜ ᱠᱟᱱ ᱛᱟᱭᱟ ᱚᱞᱪᱤᱠᱤ, ᱡᱟᱦᱟᱸ ᱫᱚ ᱱᱤᱛ ᱟᱵᱚ ᱠᱚ ᱛᱟᱞᱟᱨᱮ ᱯᱟᱥᱱᱟᱜ ᱠᱟᱱᱟ ᱥᱮ ᱜᱚᱴᱟ ᱫᱤᱥᱚᱢ ᱯᱟᱥᱱᱟᱜ ᱠᱟᱱᱟ᱾ ᱛᱚ ᱩᱱᱤᱭᱟᱜ ᱫᱤᱥ ᱦᱩᱫᱤᱥ ᱧᱮᱞ ᱛᱟᱭ ᱯᱮ, ᱟᱨ ᱟᱯᱮ ᱫᱚ ᱱᱤᱛ ᱚᱱᱟ ᱯᱮ ᱵᱤᱨᱳᱫᱷ ᱫᱟ᱾ ᱢᱚᱛᱞᱚᱵ ᱟᱞᱮ ᱫᱚ ᱚᱞᱪᱤᱠᱤ ᱫᱚ ᱵᱟᱞᱮ ᱠᱩᱥᱤᱭᱟᱜᱼᱟ᱾ ᱟᱨᱮ ᱟᱯᱮ ᱫᱚ ᱵᱚᱠᱟ ᱦᱚᱲ ᱠᱟᱱᱟ ᱯᱮ, ᱵᱚᱠᱟ ᱵᱟᱝᱠᱷᱟᱱ ᱫᱚ ᱯᱮ ᱪᱤᱞᱤ ᱠᱟᱱᱟ? ᱟᱯᱮ ᱫᱚ ᱢᱮᱱᱫᱟ ᱚᱞᱪᱤᱠᱤ ᱫᱚ ᱵᱟᱞᱮ ᱠᱩᱥᱤᱭᱟᱜᱼᱟ, ᱢᱚᱛᱞᱚᱵ ᱚᱞᱪᱤᱠᱤ ᱫᱚ ᱟᱞᱮ ᱫᱚ ᱵᱟᱞᱮ ᱯᱟᱲᱦᱟᱜᱼᱟ, ᱚᱞᱪᱤᱠᱤ ᱫᱚ ᱟᱞᱮ ᱫᱚ ᱮᱴᱟᱜ ᱮᱴᱟᱜ ᱵᱷᱟᱥᱟ ᱢᱮᱱᱟᱜᱼᱟ, ᱚᱞᱪᱤᱠᱤ ᱨᱮᱫᱚ ᱮᱴᱟᱜ ᱮᱴᱟᱜ ᱵᱷᱟᱥᱟ, ᱢᱚᱛᱞᱚᱵ ᱦᱩᱭᱩᱜ ᱜᱮᱭᱟ᱾ ᱵᱟᱝᱜᱟᱞ ᱨᱮᱱ ᱦᱚᱲ ᱫᱚ ᱵᱟᱝᱜᱟᱞ ᱞᱮᱠᱟ ᱵᱟᱝᱜᱟᱞ ᱴᱟᱱ ᱪᱟᱞᱟᱜ ᱛᱟᱠᱚᱣᱟ, ᱡᱷᱟᱲᱠᱷᱚᱸᱰ ᱨᱮᱱ ᱦᱚᱲ ᱫᱚ ᱵᱤᱦᱟᱨ ᱴᱟᱱ ᱪᱟᱞᱟᱜ ᱛᱟᱠᱚᱣᱟ, ᱩᱲᱤᱥᱥᱟ ᱨᱮᱱ ᱦᱚᱲ ᱫᱚ ᱩᱲᱤᱥᱥᱟ ᱴᱟᱱ ᱪᱟᱞᱟᱜ ᱛᱟᱠᱚᱣᱟ᱾ ᱢᱚᱛᱞᱚᱵ ᱡᱟᱦᱟᱸ ᱡᱟᱭᱜᱟ ᱨᱮ, ᱡᱟᱦᱟᱸ ᱥᱴᱮᱴ ᱨᱮᱜᱮᱢ ᱵᱟᱥᱚᱜᱼᱟ ᱥᱮ ᱡᱟᱦᱟᱸ ᱥᱴᱮᱴ ᱨᱮᱜᱮᱢ ᱛᱟᱦᱮᱱᱟ, ᱛᱚ ᱚᱱᱟ ᱟᱞᱟᱜᱽ ᱟᱞᱟᱜᱽ ᱵᱷᱟᱥᱟ ᱴᱟᱱ ᱫᱚ ᱪᱟᱞᱟᱜ ᱛᱟᱢ ᱜᱮᱭᱟ᱾ ᱵᱟᱝᱜᱟᱞ ᱫᱤᱥᱚᱢ ᱨᱮᱢ ᱛᱟᱦᱮᱱ ᱠᱷᱟᱱ ᱵᱟᱝᱜᱟᱞ ᱛᱮ ᱰᱷᱮᱨᱮᱢ ᱠᱟᱞᱪᱟᱨᱟ, ᱩᱲᱤᱥᱥᱟ ᱨᱮᱢ ᱛᱟᱦᱮᱱ ᱠᱷᱟᱱ ᱩᱲᱤᱥᱥᱟ ᱛᱮ ᱰᱷᱮᱨᱮᱢ ᱠᱟᱞᱪᱟᱨᱟ᱾ ᱛᱟᱨ ᱢᱚᱛᱞᱚᱵ ᱩᱲᱤᱥᱥᱟ ᱞᱮᱠᱟ ᱜᱮ ᱠᱟᱞᱪᱟᱨ ᱪᱟᱞᱟᱜ ᱛᱟᱢᱟ᱾ ᱛᱚ ᱟᱨ ᱥᱟᱱᱛᱷᱟᱞ ᱨᱚᱲ, ᱡᱟᱦᱟᱸ ᱫᱚ ᱥᱟᱱᱛᱷᱟᱞ ᱟᱲᱟᱝ ᱠᱚ ᱢᱮᱱᱮᱫ ᱠᱟᱱᱟ, ᱥᱟᱱᱛᱷᱟᱞ ᱟᱲᱟᱝ ᱫᱚ ᱡᱚᱛᱚᱣᱟᱜ ᱜᱮ ᱢᱤᱫ ᱛᱟᱵᱚᱱᱟ᱾ ᱫᱩᱢᱠᱟ, ᱡᱷᱟᱲᱠᱷᱚᱸᱰ, ᱵᱤᱦᱟᱨ ᱨᱮ, ᱢᱚᱛᱞᱚᱵ ᱚᱱᱛᱮᱱᱟᱜ ᱵᱷᱟᱥᱟ ᱢᱤᱫᱴᱮᱱ ᱟᱞᱟᱜᱽ ᱧᱚᱜ ᱜᱮᱭᱟ, ᱚᱱᱟ ᱦᱚᱸᱧ ᱵᱟᱲᱟᱭ ᱜᱮᱭᱟ᱾ ᱟᱨ ᱩᱲᱤᱥᱥᱟ ᱨᱮ ᱢᱤᱫᱴᱮᱱ ᱵᱷᱟᱥᱟ ᱟᱞᱟᱜᱽ ᱜᱮᱭᱟ, ᱟᱨ ᱱᱚᱜᱼᱚᱭ ᱳᱭᱮᱥᱴ ᱵᱮᱝᱜᱚᱞ ᱨᱮ ᱢᱮᱱᱟᱜᱼᱟ, ᱳᱭᱮᱥᱴ ᱵᱮᱝᱜᱚᱞ ᱨᱮ ᱵᱷᱟᱥᱟ ᱟᱞᱟᱜᱽ ᱜᱮᱭᱟ᱾ ᱢᱚᱛᱞᱚᱵ, ᱟᱨᱮ ᱦᱩᱫᱤᱥᱚᱜ ᱯᱮ, ᱟᱵᱚᱣᱟᱜ ᱚᱞᱪᱤᱠᱤ ᱡᱩᱫᱤ ᱯᱟᱲᱦᱟᱣᱟ, ᱛᱚ ᱡᱚᱛᱚ ᱵᱷᱟᱥᱟᱢ ᱧᱟᱢᱟ, ᱚᱸᱰᱮ ᱡᱚᱛᱚ ᱵᱷᱟᱥᱟ ᱚᱞ ᱢᱮᱱᱟᱜ ᱛᱟᱵᱚᱱᱟ᱾ ᱢᱚᱛᱞᱚᱵ ᱚᱞᱪᱤᱠᱤ ᱫᱚ ᱦᱩᱭᱩᱜ ᱠᱟᱱ ᱛᱟᱵᱚᱱᱟ ᱟᱵᱚᱣᱟᱜ ᱟᱥᱞᱤ ᱵᱷᱟᱥᱟ᱾ ᱚᱞᱪᱤᱠᱤ ᱫᱚ ᱢᱤᱫᱴᱮᱱ ᱟᱯᱱᱟᱨᱟᱜ ᱯᱚᱨᱤᱪᱚᱭ ᱟᱨ ᱟᱯᱱᱟᱨᱟᱜ ᱞᱤᱯᱤ᱾ ᱟᱯᱱᱟᱨᱟᱜ ᱞᱤᱯᱤ ᱜᱮ ᱡᱩᱫᱤ ᱟᱢᱮᱢ ᱵᱟᱹᱲᱤᱡᱟ, ᱛᱚ ᱚᱱᱟ ᱢᱟᱢ ᱦᱩᱫᱤᱥᱚᱜ ᱠᱟᱱ ᱜᱮ᱾ ᱟᱯᱱᱟᱨᱟᱜ ᱞᱤᱯᱤ ᱡᱩᱫᱤ ᱟᱢᱜᱮᱢ ᱵᱟᱹᱲᱤᱡᱟ, ᱛᱚ ᱮᱴᱟᱜ ᱦᱚᱲ ᱵᱟᱹᱲᱤᱡ ᱨᱮᱱ ᱢᱟ ᱵᱤᱨᱳᱫᱷ ᱢᱟ 100% ᱜᱮᱨᱮᱱᱴᱤ ᱠᱚ ᱦᱤᱡᱩᱜ ᱛᱟᱵᱚᱱᱟ᱾ ᱛᱚ ᱚᱱᱟᱜᱤᱧ ᱢᱮᱛᱟ ᱯᱮᱭᱟ, ᱛᱚ ᱡᱟᱦᱟᱸᱭ ᱠᱚ ᱟᱯᱮ ᱚᱞᱪᱤᱠᱤ ᱯᱮ ᱥᱟᱯᱳᱨᱴᱚᱜ ᱠᱟᱱ ᱛᱟᱵᱚᱱᱟ, ᱛᱚ ᱱᱚᱣᱟ ᱵᱷᱤᱰᱤᱭᱳ ᱨᱮ ᱯᱷᱟᱴᱟᱯᱷᱟᱴ ᱥᱮ ᱠᱚᱢᱮᱱᱴ ᱛᱟᱵᱚᱱ ᱯᱮ᱾ ᱟᱨ ᱡᱟᱦᱟᱸᱭ ᱠᱚ ᱚᱞᱪᱤᱠᱤ ᱵᱟᱯᱮ ᱥᱟᱯᱳᱨᱴᱚᱜ ᱠᱟᱱᱟ, ᱛᱚ ᱩᱱᱠᱩ ᱦᱚᱸ ᱠᱚᱢᱮᱱᱴ ᱛᱟᱵᱚᱱ ᱯᱮ ᱱᱚᱣᱟ ᱵᱷᱤᱰᱤᱭᱳ ᱨᱮ, ᱪᱮᱫᱟᱜ ᱥᱮ ᱟᱯᱮ ᱨᱤᱯᱞᱟᱭ ᱵᱷᱤᱰᱤᱭᱳ ᱯᱮ ᱧᱟᱢ ᱛᱟᱵᱚᱱᱟ᱾ ᱟᱨ ᱱᱮᱠᱥᱴ ᱵᱷᱤᱰᱤᱭᱳ ᱡᱟᱵ ᱫᱤᱱᱤᱧ ᱟᱹᱜᱩᱭ ᱛᱟᱵᱚᱱᱟ, ᱚᱱᱟ ᱵᱷᱤᱰᱤᱭᱳ ᱟᱵᱚᱣᱟᱜ Q&A video ᱦᱤᱡᱩᱜ ᱛᱟᱵᱚᱱᱟ, ᱛᱤᱱᱟᱹᱜ ᱜᱟᱱ ᱦᱚᱲ ᱟᱯᱮ ᱚᱞᱪᱤᱠᱤ ᱯᱮ ᱥᱚᱢᱚᱨᱛᱷᱚᱱᱟᱜ ᱠᱟᱱᱟ ᱟᱨ ᱛᱤᱱᱟᱹᱜ ᱜᱟᱱ ᱦᱚᱲ ᱟᱯᱮ ᱚᱞᱪᱤᱠᱤ ᱵᱟᱯᱮ ᱥᱚᱢᱚᱨᱛᱷᱚᱱᱟᱜ ᱠᱟᱱᱟ᱾ ᱛᱚ ᱱᱚᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱢᱮᱱᱴ ᱛᱟᱵᱚᱱ ᱯᱮ ᱟᱨ ᱱᱚᱣᱟ ᱵᱷᱤᱰᱤᱭᱳ ᱡᱚᱛᱚ ᱦᱚᱲ ᱥᱮᱭᱟᱨ ᱯᱮ᱾ ᱟᱨ ᱡᱟᱦᱟᱸᱭ ᱠᱚ ᱚᱞᱪᱤᱠᱤ ᱯᱮ ᱵᱤᱨᱳᱫᱷ ᱮᱫᱟ, ᱩᱱᱠᱩ ᱫᱚ ᱟᱯᱮ ᱫᱚ ᱟᱹᱰᱤ ᱵᱟᱹᱲᱤᱡ ᱯᱮ ᱠᱟᱹᱢᱤᱭᱮᱫᱟ᱾ ᱢᱚᱛᱞᱚᱵ 100 ᱵᱚᱪᱷᱚᱨ ᱦᱩᱭᱩᱜ ᱛᱮ ᱪᱟᱞᱟᱜ ᱠᱟᱱᱟ ᱚᱞᱪᱤᱠᱤ, ᱟᱨ ᱟᱯᱮ ᱱᱤᱛ ᱦᱩᱫᱤᱥ ᱵᱟᱹᱱᱩᱜ ᱛᱟᱯᱮ᱾ ᱟᱯᱮ ᱫᱚᱯᱮ ᱢᱮᱱᱫᱟ ᱱᱤᱛ ᱟᱞᱮ ᱟᱵᱚ ᱠᱚ ᱛᱟᱞᱟᱨᱮ ᱱᱤᱛᱚᱜ ᱚᱞᱪᱤᱠᱤ ᱦᱮᱡ ᱮᱱᱟ, ᱚᱞᱪᱤᱠᱤ ᱦᱮᱡ ᱞᱮᱱᱠᱷᱟᱱ ᱟᱵᱚᱣᱟᱜ ᱥᱚᱢᱟᱡᱽ ᱵᱟᱫᱱᱟᱢᱚᱜᱼᱟ᱾ ᱟᱵᱚᱣᱟᱜ ᱫᱷᱚᱨᱚᱢ ᱵᱚᱫᱱᱟᱢᱚᱜᱼᱟ᱾ ᱢᱚᱛᱞᱚᱵ, ᱚᱞᱪᱤᱠᱤ ᱫᱚ ᱦᱮᱡ ᱞᱮᱱᱠᱷᱟᱱ ᱚᱞᱪᱤᱠᱤ ᱫᱚ ᱤᱯᱷᱮᱠᱴ ᱯᱟᱲᱟᱣ ᱵᱚᱱᱟ ᱥᱮ ᱥᱚᱢᱟᱡᱽ ᱨᱮ? ᱛᱤᱥ ᱦᱚᱸ ᱵᱟᱝ ᱦᱩᱭ ᱫᱟᱲᱮᱭᱟᱜᱼᱟ ᱱᱤᱭᱟᱹ ᱫᱚ᱾ ᱚᱞᱪᱤᱠᱤ ᱡᱩᱫᱤ ᱦᱮᱡ ᱞᱮᱱᱠᱷᱟᱱ ᱟᱵᱚᱣᱟᱜ ᱥᱚᱢᱟᱡᱽ ᱨᱮ ᱤᱯᱷᱮᱠᱴ ᱯᱟᱲᱟᱜᱼᱟ? ᱛᱤᱥ ᱦᱚᱸ ᱵᱟᱝ ᱦᱩᱭᱩᱜᱼᱟ ᱱᱤᱭᱟᱹ ᱫᱚ᱾ ᱚᱞᱪᱤᱠᱤ ᱡᱩᱫᱤ ᱦᱤᱡᱩᱜᱼᱟ, ᱚᱞᱪᱤᱠᱤ ᱛᱮ ᱡᱩᱫᱤᱢ ᱚᱞᱚᱜᱼᱟ, ᱚᱞᱪᱤᱠᱤ ᱛᱮᱢ ᱯᱟᱲᱦᱟᱜᱼᱟ, ᱛᱟᱦᱚᱞᱮ ᱟᱢᱟᱜ ᱥᱚᱝᱥᱠᱨᱤᱛᱤ, ᱟᱢᱟᱜ ᱥᱚᱢᱟᱡᱽ ᱨᱮ ᱟᱭᱢᱟ ᱵᱟᱧᱪᱟᱣ ᱮᱢ ᱧᱟᱢᱟ᱾ ᱟᱨ ᱚᱞᱪᱤᱠᱤ ᱡᱩᱫᱤᱢ ᱵᱟᱹᱜᱤᱭᱟᱜᱼᱟ, ᱛᱚ ᱢᱚᱛᱞᱚᱵ ᱥᱚᱢᱟᱡᱽ ᱨᱮ ᱫᱤᱠᱠᱟᱛ ᱟᱱᱮ ᱣᱟᱞᱟ ᱦᱮ, ᱥᱮ ᱟᱢ ᱴᱷᱮᱱ ᱤᱯᱷᱮᱠᱴ ᱧᱩᱨᱩ ᱫᱟᱲᱮᱭᱟᱜᱼᱟ᱾ ᱛᱚ ᱱᱚᱣᱟ ᱜᱤᱧ ᱢᱮᱱ ᱛᱟᱵᱚᱱᱟ, ᱤᱧ ᱥᱮᱱ ᱠᱷᱚᱱ ᱫᱚ ᱱᱚᱣᱟ ᱜᱮ ᱟᱨᱫᱟᱥ ᱛᱟᱦᱮᱱ ᱠᱟᱱ ᱛᱟᱵᱚᱱᱟ᱾ ᱡᱟᱦᱟᱸᱭ ᱠᱚ ᱚᱞᱪᱤᱠᱤ ᱵᱚᱱ ᱥᱟᱯᱳᱨᱴ ᱠᱟᱱᱟ, ᱱᱚᱣᱟ ᱵᱷᱤᱰᱤᱭᱳ ᱨᱮ ᱯᱷᱟᱴᱟᱯᱷᱟᱴ ᱥᱮ ᱠᱚᱢᱮᱱᱴ ᱛᱟᱵᱚᱱ ᱯᱮ, ᱟᱨ ᱡᱟᱦᱟᱸᱭ ᱠᱚ ᱚᱞᱪᱤᱠᱤ ᱯᱮ ᱵᱤᱨᱳᱫᱷ ᱫᱟ, ᱩᱱᱠᱩ ᱦᱚᱸ ᱠᱚᱢᱮᱱᱴ ᱛᱟᱵᱚᱱ ᱯᱮ᱾ ᱪᱮᱫᱟᱜ ᱥᱮ ᱟᱵᱚ ᱱᱮᱠᱥᱴ ᱵᱷᱤᱰᱤᱭᱳ ᱡᱟᱵ ᱫᱤᱱᱤᱧ ᱟᱹᱜᱩᱭ ᱛᱟᱵᱚᱱᱟ, ᱚᱱᱟ ᱵᱷᱤᱰᱤᱭᱳ ᱠᱤᱭᱩ ᱮᱱ ᱮ ᱦᱤᱡᱩᱜ ᱛᱟᱵᱚᱱᱟ, ᱠᱤᱭᱩ ᱮᱱ ᱮ ᱵᱷᱤᱰᱤᱭᱳᱧ ᱟᱹᱜᱩᱭ ᱛᱟᱵᱚᱱᱟ᱾ ᱟᱨ ᱛᱤᱱᱟᱹᱜ ᱜᱟᱱ ᱦᱚᱲ ᱯᱮ ᱠᱚᱢᱮᱱᱴᱟ, ᱡᱚᱛᱚ ᱠᱚᱢᱮᱱᱴ ᱵᱷᱤᱰᱤᱭᱳᱧ ᱯᱟᱲᱦᱟᱣ ᱛᱟᱵᱚᱱᱟ, ᱚᱠᱚᱭ ᱠᱚ ᱚᱞᱪᱤᱠᱤ ᱯᱮ ᱥᱚᱢᱚᱨᱛᱷᱚᱱᱟᱜ ᱠᱟᱱᱟ, ᱚᱠᱚᱭ ᱠᱚᱫᱚ ᱵᱟᱝ᱾ ᱛᱚ ᱱᱚᱣᱟ ᱵᱷᱤᱰᱤᱭᱳ ᱢᱮᱱ ᱠᱟᱛᱮ ᱜᱮ ᱛᱮᱦᱮᱧᱟᱜ ᱵᱷᱤᱰᱤᱭᱳ ᱫᱚᱧ ᱢᱩᱪᱟᱹᱫᱮᱫ ᱛᱟᱵᱚᱱᱟ᱾ ᱟᱨ ᱪᱮᱫᱟᱜ ᱥᱮ ᱠᱟᱹᱴᱤᱡ ᱯᱟᱨᱟ ᱵᱷᱤᱰᱤᱭᱳ ᱜᱮ ᱛᱟᱦᱮᱸ ᱞᱮᱱᱟ ᱛᱮᱦᱮᱧᱟᱜ ᱵᱷᱤᱰᱤᱭᱳ ᱫᱚ, ᱛᱚ ᱚᱱᱠᱟ ᱞᱮᱠᱟ ᱫᱚ ᱤᱭᱟᱹ ᱫᱚ ᱵᱟᱹᱧ ᱟᱹᱜᱩ ᱠᱟᱫᱟ᱾ ᱛᱚ ᱵᱟᱴ ᱚᱱᱟ ᱦᱚᱞᱟᱱᱟᱜ ᱵᱷᱤᱰᱤᱭᱳᱧ ᱵᱮᱱᱟᱣ ᱠᱷᱟᱹᱛᱤᱨ ᱚᱱᱟᱨᱮ ᱟᱭᱢᱟ ᱜᱟᱱ ᱵᱮᱰ ᱞᱮᱝᱜᱩᱭᱮᱡᱽ ᱯᱮ ᱮᱢ ᱠᱟᱫᱟ ᱥᱮ ᱵᱮᱰ ᱠᱚᱢᱮᱱᱴ ᱯᱮ ᱮᱢ ᱠᱟᱫᱟ, ᱛᱚ ᱚᱱᱟ ᱞᱟᱹᱜᱤᱫ ᱛᱮ ᱱᱚᱣᱟ ᱵᱷᱤᱰᱤᱭᱳ ᱫᱚ ᱵᱮᱱᱟᱣ ᱦᱩᱭ ᱠᱟᱱᱟ᱾ ᱛᱚ ᱱᱚᱣᱟ ᱵᱷᱤᱰᱤᱭᱳ ᱨᱮ ᱟᱯᱮ ᱠᱚᱢᱮᱱᱴ ᱛᱟᱵᱚᱱ ᱯᱮ, ᱠᱤᱭᱩ ᱮᱱ ᱮ ᱵᱷᱤᱰᱤᱭᱳ ᱦᱤᱡᱩᱜ ᱛᱟᱵᱚᱱᱟ ᱯᱚᱨᱮᱨ ᱱᱮᱠᱥᱴ ᱵᱷᱤᱰᱤᱭᱳ ᱨᱮ᱾ ᱛᱚ ᱱᱚᱣᱟ ᱵᱷᱤᱰᱤᱭᱳ ᱫᱟᱭᱟ ᱠᱟᱛᱮ ᱡᱚᱛᱚ ᱦᱚᱲ ᱴᱷᱮᱱ ᱥᱮᱭᱟᱨ ᱯᱮ, ᱟᱨ ᱡᱟᱦᱟᱸᱭ ᱠᱚ ᱥᱟᱯᱳᱨᱴ ᱠᱟᱱᱟ ᱚᱞᱪᱤᱠᱤ, ᱱᱚᱣᱟ ᱵᱷᱤᱰᱤᱭᱳ ᱨᱮ ᱠᱚᱢᱮᱱᱴ ᱛᱮ ᱯᱮᱨᱮᱡ ᱜᱚᱫ ᱠᱟᱜ ᱛᱟᱵᱚᱱ᱾ ᱛᱚ ᱵᱟᱭ ᱵᱟᱭ, ᱴᱟᱴᱟ, ᱛᱮᱦᱮᱧᱟᱜ ᱵᱷᱤᱰᱤᱭᱳ ᱫᱚ ᱡᱚᱦᱟᱨ, ᱥᱟᱱᱟᱢ ᱠᱚ ᱤᱧ ᱥᱮᱫ ᱠᱷᱚᱱ ᱥᱟᱹᱜᱩᱱ ᱟᱨ ᱫᱩᱞᱟᱹᱲ ᱡᱚᱦᱟᱨ ᱤᱧ ᱵᱟᱲᱟᱭ᱾